ᱥᱟᱱᱟᱢ ᱠᱚᱜᱮ ᱡᱚᱦᱟᱨ᱾ ᱟᱨ ᱛᱮᱦᱮᱧ ᱥᱮᱛᱟᱜ ᱥᱮᱛᱟᱜ ᱥᱟᱱᱟᱢ ᱯᱚᱠᱠᱷᱚ ᱠᱷᱚᱱᱟᱜ ᱥᱟᱹᱜᱩᱱ ᱥᱮᱛᱟᱜ, ᱥᱟᱱᱟᱢ ᱯᱚᱠᱠᱷᱚ ᱠᱷᱚᱱᱟᱜ ᱟᱨ ᱟᱹᱞᱤᱧ ᱯᱚᱠᱠᱷᱚ ᱠᱷᱚᱱᱟᱜ ᱥᱟᱹᱜᱩᱱ ᱥᱮᱛᱟᱜ᱾ ᱟᱨ ᱥᱟᱱᱟᱢ ᱠᱚᱜᱮ ᱵᱷᱟᱞᱮ ᱢᱮᱱᱟᱜ ᱯᱮᱭᱟ ᱟᱥᱟ ᱠᱚᱨᱤ᱾ ᱟᱨ ᱟᱹᱞᱤᱧ ᱦᱚᱸ ᱱᱤᱛᱚᱜ ᱫᱚ ᱥᱟᱹᱛᱟᱹᱜ ᱠᱟᱱᱟᱞᱤᱧ, ᱟᱞᱮ ᱡᱚᱛᱚ ᱦᱚᱲᱞᱮ ᱪᱟᱞᱟᱜ ᱞᱟᱹᱜᱤᱫ ᱢᱤᱫᱴᱟᱝ ᱡᱟᱭᱜᱟ ᱨᱮ, ᱵᱷᱟᱞᱮ ᱫᱟᱬᱟᱱ ᱡᱟᱭᱜᱟ ᱨᱮ᱾ ᱛᱚ ᱥᱮᱛᱟᱜ ᱨᱮ ᱵᱮᱨᱮᱫ, ᱦᱮᱸ, ᱢᱚᱱᱫᱤᱨ ᱠᱚ᱾ ᱟᱨ ᱛᱮᱦᱮᱧ ᱥᱮᱛᱟᱜ ᱨᱮ ᱵᱮᱨᱮᱫ ᱠᱟᱛᱮ ᱨᱮᱰᱤ ᱦᱩᱭ ᱠᱟᱱᱟ᱾ ᱱᱤᱛᱚᱜ ᱰᱟᱭᱵᱷᱟᱨ ᱞᱟᱛᱟᱨ ᱨᱮ ᱛᱤᱸᱜᱩ ᱟᱠᱟᱱᱟ, ᱡᱚ ᱴᱤᱯᱷᱤᱱ ᱵᱟᱲᱟ, ᱵᱨᱮᱠᱯᱷᱟᱥᱴ ᱠᱟᱛᱮ ᱟᱫᱚᱞᱮ ᱩᱰᱩᱠᱚᱜᱼᱟ ᱱᱤᱛᱚᱜ ᱫᱚ᱾ ᱟᱨ ᱟᱹᱞᱤᱧᱟᱜ ᱱᱚᱣᱟ ᱫᱚ ᱨᱩᱢ ᱛᱟᱹᱞᱤᱧ, ᱵᱮᱥ ᱵᱷᱟᱜᱮ ᱨᱩᱢ ᱠᱚ ᱮᱢ ᱟᱠᱟᱱᱟ᱾ ᱡᱚᱛᱚ ᱠᱤᱪᱷᱩ ᱜᱮ, ᱡᱚᱛᱚ ᱠᱤᱪᱷᱩ ᱜᱮ ᱢᱮᱱᱟᱜᱼᱟ ᱱᱚᱰᱮ, ᱟᱭᱱᱟ ᱠᱚ, ᱛᱟᱨᱯᱚᱨ ᱵᱟᱛᱷᱨᱩᱢ ᱠᱚ, ᱫᱟᱜ ᱠᱚ, ᱡᱚᱛᱚ ᱵᱮᱵᱚᱥᱛᱷᱟ ᱵᱷᱟᱞᱮ ᱜᱮᱭᱟ᱾ ᱦᱮᱸ᱾ ᱟᱨ ᱱᱚᱜᱼᱚᱭ ᱴᱤᱵᱷᱤ ᱠᱚ, ᱦᱮᱸ, ᱡᱚᱛᱚ ᱜᱮ ᱢᱮᱱᱟᱜᱼᱟ᱾ ᱟᱨ ᱯᱷᱳᱱ ᱠᱚ ᱞᱟᱛᱟᱨ ᱠᱚᱨᱮ ᱮᱢᱟᱨᱡᱮᱱᱥᱤ ᱱᱟᱢᱵᱟᱨ ᱠᱚᱨᱮᱢ ᱯᱷᱳᱱᱟ, ᱫᱟᱜ ᱠᱷᱟᱱ ᱫᱚ ᱫᱟᱜ ᱮᱢ ᱠᱷᱚᱡᱟ, ᱡᱚᱢᱟᱜ ᱠᱷᱟᱱ ᱫᱚ ᱡᱚᱢᱟᱜ ᱮᱢ ᱠᱷᱚᱡᱟ, ᱡᱚᱛᱚ ᱠᱚ ᱟᱹᱜᱩ ᱦᱚᱴᱚ ᱠᱟᱜᱼᱟ ᱨᱩᱢ ᱨᱮᱜᱮ᱾ ᱟᱨ ᱱᱚᱜᱼᱚᱭ ᱵᱮᱞᱠᱚᱱᱤ ᱱᱚᱛᱮ ᱵᱮᱥ ᱵᱷᱟᱜᱮ ᱜᱮ ᱯᱷᱟᱸᱠᱟ ᱜᱮ, ᱱᱚᱛᱮ ᱦᱚᱭ, ᱥᱚᱢᱩᱫᱨᱚ ᱨᱮᱱᱟᱜ ᱦᱚᱭ ᱦᱤᱡᱩᱜ ᱠᱟᱱᱟ ᱱᱚᱰᱮ ᱫᱚ ᱮᱠᱫᱚᱢ᱾ ᱦᱳᱭ, ᱦᱮᱡ ᱦᱩᱭ ᱠᱟᱱᱟ, ᱠᱤᱱᱛᱩ ᱨᱩᱢ ᱫᱚ ᱵᱟᱝ ᱫᱮᱠᱷᱟᱣ ᱦᱩᱭ ᱠᱟᱱᱟ, ᱚᱱᱟ ᱦᱚᱛᱮᱡ ᱛᱮ᱾ ᱱᱚᱜᱼᱚᱭ ᱥᱟᱯᱷᱟ ᱥᱟᱹᱯᱷᱤᱭᱮᱫᱼᱟ ᱠᱚ, ᱱᱚᱜᱼᱚᱭ ᱵᱟᱭᱨᱮ, ᱟᱨ ᱱᱚᱜᱼᱚᱭ ᱵᱚᱞᱚ ᱜᱚᱫᱚᱜᱼᱟ᱾ ᱵᱚᱞᱚ ᱥᱟᱶᱛᱮ ᱵᱟᱛᱷᱨᱩᱢ ᱠᱚ, ᱚᱸᱰᱮ ᱫᱚᱦᱚᱣᱟᱜ ᱡᱤᱱᱤᱥ ᱠᱚ, ᱟᱨᱥᱤ ᱠᱚ, ᱱᱚᱜᱼᱚᱭ ᱱᱚᱰᱮᱢ ᱫᱚᱦᱚᱭᱟ, ᱜᱮᱸᱫᱟᱜ ᱞᱩᱜᱽᱲᱤ ᱠᱚ᱾ ᱟᱨ ᱱᱚᱣᱟ ᱫᱚ ᱢᱮᱱ ᱞᱟᱭᱤᱱ ᱠᱟᱱᱟ, ᱱᱚᱣᱟ ᱠᱟᱜᱚᱡᱽ ᱮᱢ ᱠᱷᱟᱹᱲ ᱞᱮᱠᱷᱟᱱ ᱜᱮ ᱛᱚᱵᱮ ᱡᱩᱞ ᱛᱟᱦᱮᱱᱟ, ᱩᱰᱩᱠ ᱞᱮᱠᱷᱟᱱ ᱜᱮᱢ ᱤᱲᱤᱡᱚᱜᱼᱟ ᱟᱡ ᱛᱮᱜᱮ ᱚᱴᱳᱢᱮᱴᱤᱠ᱾ ᱡᱟᱭᱦᱳᱠ, ᱨᱩᱢ ᱵᱮᱥ ᱵᱷᱟᱞᱚ ᱯᱚᱨᱫᱟ ᱢᱮᱱᱟᱜᱼᱟ, ᱜᱚᱴᱟ ᱜᱮ ᱠᱟᱹᱪ ᱢᱮᱱᱟᱜᱼᱟ, ᱠᱟᱹᱪ ᱢᱮᱱᱟᱜᱼᱟ ᱜᱚᱴᱟ ᱜᱮ᱾ ᱱᱚᱣᱟ ᱫᱷᱟᱨᱮ ᱦᱚᱸ ᱯᱚᱨᱫᱟ ᱛᱮᱠᱚ ᱮᱥᱮᱫ ᱠᱟᱜᱼᱟ, ᱱᱚᱣᱟ ᱫᱷᱟᱨᱮ ᱱᱤᱛᱚᱜ ᱢᱮᱱᱟᱜᱼᱟ᱾ ᱵᱮᱥ ᱵᱷᱟᱜᱮ ᱜᱮᱭᱟ ᱵᱮᱵᱚᱥᱛᱷᱟ᱾ ᱱᱚᱣᱟ ᱫᱚ ᱦᱚᱪᱪᱷᱮ ᱥᱟᱭᱨᱟᱡᱽ ᱤᱱ ᱦᱳᱴᱮᱞ ᱠᱟᱱᱟ, ᱥᱟᱭᱨᱟᱡᱽ ᱤᱱ᱾ ᱵᱮᱥ ᱵᱷᱟᱜᱮ᱾ ᱡᱟᱦᱟᱸᱭ ᱡᱩᱫᱤ ᱯᱩᱨᱤ ᱯᱮ ᱦᱤᱡᱩᱜᱼᱟ, ᱱᱚᱰᱮ ᱯᱮ ᱦᱮᱡ ᱫᱟᱲᱮᱭᱟᱜᱼᱟ, ᱡᱚᱛᱷᱮᱥᱴᱚ ᱵᱷᱟᱜᱮ ᱜᱮᱭᱟ᱾ 900 ᱴᱟᱠᱟ ᱠᱟᱛᱮ ᱠᱚ ᱦᱟᱛᱟᱣᱟ, ᱱᱚᱱ ᱮᱥᱤ᱾ ᱢᱤᱫ ᱫᱤᱱ ᱨᱮ ᱡᱷᱚᱛᱚ ᱠᱤᱪᱷᱩ ᱵᱮᱵᱚᱥᱛᱷᱟ ᱛᱟᱦᱮᱱᱟ᱾ ᱟᱨ ᱡᱚᱢ ᱟᱞᱟᱫᱟ, ᱥᱩᱫᱷᱩ ᱨᱩᱢ ᱛᱮ 900 ᱴᱟᱠᱟ᱾ ᱟᱨ ᱮᱥᱤ ᱠᱷᱟᱱ ᱫᱚ ᱦᱚᱭᱛᱳ ᱠᱟᱹᱴᱤᱡ ᱰᱷᱮᱨᱚᱜᱼᱟ, 200-300 ᱴᱟᱠᱟ ᱦᱚᱭᱛᱳ ᱰᱷᱮᱨᱚᱜᱼᱟ᱾ ᱦᱳᱭ, ᱦᱳᱭ, ᱦᱳᱭ᱾ ᱦᱮᱡ ᱫᱟᱲᱮᱭᱟᱜᱼᱟ ᱯᱮ, ᱡᱟᱦᱟᱸᱭ ᱦᱮᱡ ᱫᱟᱲᱮᱭᱟᱜᱼᱟ ᱯᱮ, ᱤᱱᱟᱹᱜᱮ ᱦᱩᱭᱩᱜ ᱠᱟᱱᱟ ᱠᱟᱛᱷᱟ᱾ ᱥᱮᱨᱚᱠᱚᱢ ᱜᱮ ᱦᱳᱴᱮᱞ ᱠᱟᱱᱟ, ᱚᱱᱟᱛᱮ ᱩᱱᱟᱹᱜ ᱜᱟᱱ ᱫᱚ ᱦᱳᱭ, ᱦᱳᱭ, ᱱᱚᱣᱟ ᱠᱷᱚᱱᱟᱜ ᱠᱚᱢᱟᱜ ᱦᱳᱴᱮᱞ ᱦᱚᱸ ᱢᱮᱱᱟᱜᱼᱟ᱾ ᱠᱚᱢᱟᱜ ᱦᱚᱸ ᱢᱮᱱᱟᱜᱼᱟ, ᱟᱨᱚ ᱱᱚᱣᱟ ᱠᱷᱚᱱᱟᱜ ᱟᱨᱚ ᱵᱷᱟᱜᱮᱭᱟᱜ ᱢᱮᱱᱟᱜᱼᱟ᱾ ᱢᱟᱱᱮ ᱪᱮᱫᱠᱟ ᱡᱮᱢᱚᱱ ᱦᱳᱴᱮᱞ ᱥᱮᱨᱚᱠᱚᱢ ᱢᱟᱱᱮ ᱯᱚᱭᱥᱟ᱾ ᱟᱫᱚ ᱵᱟᱨ ᱯᱮ ᱫᱤᱱ ᱞᱮ ᱦᱩᱭᱩᱜ ᱠᱟᱱᱟ, ᱟᱫᱚ ᱦᱮᱸᱫᱮ ᱤᱫᱤᱜ ᱠᱟᱱᱟ ᱫᱷᱤᱨᱮ ᱫᱷᱤᱨᱮ᱾ ᱡᱚᱠᱷᱚᱱ ᱫᱟᱨᱡᱤᱞᱤᱝ ᱨᱮ ᱪᱟᱞᱟᱣ ᱦᱩᱭ ᱞᱮᱱ ᱛᱟᱦᱮᱸᱫ, ᱛᱚᱠᱷᱚᱱ ᱫᱚ ᱯᱩᱸᱰ ᱜᱮᱞᱮ ᱯᱩᱸᱰᱚᱜ ᱠᱟᱱᱟ᱾ ᱦᱳᱭ, ᱦᱳᱭ᱾ ᱟᱨ ᱱᱚᱰᱮ ᱫᱚ ᱥᱚᱢᱩᱫᱨᱚ ᱥᱩᱨ ᱨᱮ ᱯᱨᱚᱛᱤᱫᱤᱱ ᱪᱟᱞᱟᱣ ᱪᱟᱞᱟᱣ ᱛᱮ ᱩᱵ ᱠᱚ ᱞᱮᱴᱮ ᱱᱚᱣᱟ ᱫᱚ ᱦᱚᱭ, ᱱᱚᱰᱮᱱᱟᱜ ᱦᱚᱭ ᱟᱨ ᱱᱚᱰᱮᱱᱟᱜ ᱫᱟᱜ ᱜᱮ ᱚᱱᱠᱟᱱ ᱜᱮᱭᱟ᱾ ᱦᱮᱸ, ᱢᱟ ᱯᱩᱨᱟᱹ ᱪᱤᱯ ᱪᱤᱯᱟᱹ ᱞᱮᱱ ᱛᱤᱧᱟ ᱩᱵ ᱠᱚ᱾ ᱱᱚᱜᱼᱚᱭ ᱛᱚ ᱥᱮᱢᱯᱩ ᱠᱮᱫ ᱤᱧ ᱛᱮᱦᱮᱧᱚᱜ᱾ ᱟᱨ ᱢᱮᱫᱦᱟ ᱠᱚ ᱪᱮᱫ ᱪᱤᱴ ᱪᱤᱴ ᱵᱩᱡᱷᱟᱹᱜ ᱠᱟᱱ ᱛᱟᱦᱮᱸᱫ, ᱛᱤ ᱠᱚ᱾ ᱡᱟᱭᱦᱳᱠ, ᱛᱚ ᱮᱢᱱᱤ ᱛᱮ ᱦᱮᱸᱫᱮ ᱦᱚᱲ, ᱟᱨ ᱮᱠᱫᱚᱢ ᱦᱮᱸᱫᱮ ᱜᱮ᱾ ᱟᱫᱚ ᱚᱱᱮ ᱢᱤᱫ ᱫᱷᱟᱣ ᱦᱮᱡ ᱠᱟᱛᱮ ᱫᱟᱬᱟᱱ ᱨᱮᱱᱟᱜ ᱚᱵᱷᱤᱜᱽᱜᱚᱛᱟ ᱢᱤᱫᱴᱟᱝ ᱟᱨᱠᱤ᱾ ᱦᱳᱭ, ᱦᱮᱸ᱾ ᱠᱤᱱᱛᱩ ᱫᱟᱨᱩᱱ ᱵᱩᱡᱷᱟᱹᱜ ᱠᱟᱱᱟ ᱥᱚᱢᱩᱫᱨᱚ ᱥᱚᱭᱠᱚᱛ, ᱢᱟᱱᱮ ᱪᱮᱫ ᱤᱧ ᱞᱟᱹᱭᱟ? ᱦᱮᱵᱤ, ᱦᱮᱵᱤ, ᱦᱮᱵᱤ᱾ ᱵᱤᱠᱮᱞ ᱴᱟᱭᱤᱢ ᱢᱟ ᱟᱨᱚ ᱯᱨᱚᱪᱚᱱᱰᱚ, ᱢᱟᱱᱮ ᱵᱤᱪ ᱥᱩᱨ ᱨᱮ ᱫᱩᱲᱩᱵ ᱠᱚᱜ ᱠᱟᱱᱟ ᱟᱨ ᱨᱮᱭᱟᱲ ᱦᱟᱣᱟ ᱩᱯᱚᱵᱷᱳᱜᱮᱜᱼᱟ ᱟᱨ ᱰᱷᱮᱣ᱾ ᱛᱚ ᱮᱭ ᱟᱨᱠᱤ, ᱦᱤᱡᱩᱜ ᱠᱟᱱ ᱯᱮ, ᱱᱚᱝᱠᱟᱱᱟᱜ ᱦᱳᱴᱮᱞ ᱦᱚᱸᱯᱮ ᱛᱟᱦᱮᱸ ᱫᱟᱲᱮᱭᱟᱜᱼᱟ᱾ ᱴᱷᱤᱠ ᱟᱪᱷᱮ, ᱟᱫᱚ ᱛᱮᱦᱮᱧ ᱫᱚ ᱚᱠᱟ ᱥᱮᱫ ᱩᱰᱩᱠᱚᱜ ᱦᱩᱭᱩᱜ ᱠᱟᱱᱟ, ᱪᱚᱞᱚ ᱦᱟᱸᱜ ᱫᱷᱤᱨᱮ ᱫᱷᱤᱨᱮ ᱧᱮᱞ ᱦᱩᱭᱩᱜᱼᱟ᱾ ᱦᱮᱸ, ᱨᱮᱰᱤ ᱦᱩᱭ ᱠᱟᱱᱟᱞᱤᱧ ᱟᱹᱞᱤᱧ ᱫᱚ, ᱟᱨ ᱵᱟᱫ ᱵᱟᱹᱠᱤ ᱦᱚᱲ ᱨᱮᱰᱤᱜ ᱠᱟᱱᱟ ᱠᱚ᱾ ᱩᱱᱠᱩ ᱠᱚ ᱨᱮᱰᱤ ᱞᱮᱱᱠᱷᱟᱱ ᱜᱮ ᱱᱟᱦᱟᱜ ᱴᱤᱯᱷᱤᱱ ᱠᱟᱛᱮ, ᱛᱟᱨᱯᱚᱨ ᱞᱮ ᱵᱨᱮᱠᱯᱷᱟᱥᱴ ᱠᱟᱛᱮ ᱟᱫᱚ ᱞᱮ ᱩᱰᱩᱠᱚᱜᱼᱟ᱾ ᱴᱷᱤᱠ ᱜᱮᱭᱟ, ᱢᱟ ᱛᱟᱦᱞᱮ᱾